ST Bikram Vlog. ᱟᱫᱚ ᱡᱚᱠᱷᱚᱱ ᱵᱚᱭᱦᱟ ᱥᱩᱯᱩᱨ ᱥᱩᱯᱩᱨ ᱫᱟᱬᱟᱜ ᱞᱟᱹᱜᱤᱫ ᱱᱟᱦᱟᱜ ᱠᱤᱱ ᱴᱷᱟᱹᱣᱠᱟᱹ ᱟᱠᱟᱫᱼᱟ, ᱟᱪᱪᱷᱟ᱾ ᱥᱮᱸᱫᱽᱨᱟ ᱠᱚᱲᱟ ᱡᱚᱠᱷᱚᱱ ᱥᱮᱸᱫᱽᱨᱟ ᱵᱤᱨ ᱛᱮ ᱥᱮᱸᱫᱽᱨᱟ ᱠᱚ ᱨᱟᱠᱟᱵ ᱮᱱᱟ, ᱟᱪᱪᱷᱟ᱾ ᱩᱱᱠᱩ ᱫᱚ ᱦᱤᱨᱞᱟᱹ ᱢᱟᱨᱟᱝ ᱵᱩᱨᱩ ᱨᱮᱭᱟᱜ ᱰᱟᱠ ᱮᱢ ᱠᱟᱛᱮ ᱜᱮ ᱵᱤᱨ ᱵᱩᱨᱩ ᱛᱮ ᱥᱮᱸᱫᱽᱨᱟ ᱫᱚᱠᱚ ᱨᱟᱠᱟᱵ ᱪᱟᱞᱟᱣ ᱞᱮᱱᱟ᱾ ᱟᱪᱪᱷᱟ, ᱟᱪᱪᱷᱟ᱾ ᱟᱫᱚ ᱥᱮᱸᱫᱽᱨᱟ ᱵᱤᱨ ᱨᱮ ᱡᱚᱠᱷᱚᱱ ᱟᱹᱠᱤᱱ ᱦᱚᱸ ᱵᱚᱭᱦᱟ ᱜᱮ ᱥᱩᱯᱩᱨ ᱥᱩᱯᱩᱨ ᱠᱤᱱ ᱛᱟᱲᱟᱜ ᱟᱠᱟᱱᱟ, ᱦᱳᱭ᱾ ᱢᱮᱱᱠᱷᱟᱱ ᱦᱩᱰᱤᱧ ᱠᱚᱲᱟ ᱫᱚ ᱛᱤᱥ ᱨᱮᱦᱚᱸ ᱥᱮᱸᱫᱽᱨᱟ ᱵᱤᱨ ᱛᱮ ᱥᱮᱸᱫᱽᱨᱟ ᱵᱟᱭ ᱪᱟᱞᱟᱣ ᱟᱠᱟᱱᱟ᱾ ᱵᱟᱭ ᱪᱟᱞᱟᱣ ᱟᱠᱟᱱᱟ᱾ ᱩᱱ ᱵᱮᱲᱟ ᱡᱚᱠᱷᱚᱱ ᱦᱟᱸᱜ ᱵᱤᱨ ᱡᱤᱞ ᱠᱚᱭ ᱧᱮᱞᱮᱫ ᱠᱚ ᱠᱷᱟᱱ ᱜᱮ, ᱦᱳᱭ᱾ ᱩᱱᱤ ᱫᱚ ᱵᱤᱨ ᱡᱤᱞ ᱠᱚᱦᱚᱸ ᱟᱹᱰᱤ ᱡᱳᱨᱮ ᱫᱟᱭᱟ ᱫᱩᱞᱟᱹᱲ ᱟᱠᱚ ᱛᱟᱦᱮᱱ᱾ ᱦᱳᱭ᱾ ᱢᱮᱱᱠᱷᱟᱱ ᱡᱚᱛᱚ ᱵᱤᱨ ᱡᱤᱞᱟᱜ ᱢᱚᱦᱚᱨ ᱢᱚᱦᱰᱟ ᱨᱮᱜᱮ ᱟᱡᱤᱡ ᱢᱟᱭᱟᱢ ᱦᱟᱹᱴᱤᱧ ᱵᱚᱭᱦᱟ ᱦᱟᱜ ᱢᱚᱦᱚᱨ ᱢᱚᱦᱰᱟ ᱜᱮ ᱧᱮᱞ ᱧᱟᱢᱮᱫᱟᱭ᱾ ᱢᱮᱱᱠᱷᱟᱱ ᱵᱚᱭᱦᱟ ᱥᱩᱯᱩᱨ ᱥᱩᱯᱩᱨ ᱠᱤᱱ ᱛᱟᱲᱟᱜ ᱟᱠᱟᱱ ᱨᱮᱦᱚᱸ, ᱦᱳᱭ᱾ ᱵᱤᱨ ᱡᱤᱞ ᱡᱚᱠᱷᱚᱱ ᱟᱡ ᱨᱮᱱ ᱢᱟᱭᱟᱢ ᱦᱟᱹᱴᱤᱧ ᱵᱚᱭᱦᱟ ᱞᱮᱠᱟᱜᱮ ᱩᱭᱦᱟᱹᱨᱮᱫ ᱠᱚᱣᱟᱭ, ᱪᱮᱬᱮ ᱪᱤᱯᱨᱩᱡ ᱦᱚᱸ ᱜᱟᱛᱮ ᱞᱮᱠᱟᱜᱮ ᱵᱩᱡᱷᱟᱹᱣᱮᱫ ᱠᱚᱣᱟᱭ᱾ ᱤᱱᱟᱹ ᱠᱷᱟᱱ ᱩᱱᱤ ᱦᱩᱰᱤᱧ ᱠᱚᱲᱟ ᱫᱚ ᱥᱟᱨ ᱜᱮ ᱵᱟᱭ ᱛᱮᱨᱟᱝ ᱫᱟᱲᱮᱭᱟᱜ ᱠᱟᱱᱟ᱾ ᱟᱪᱪᱷᱟ᱾ ᱡᱚᱠᱷᱚᱱ ᱥᱟᱨ ᱵᱟᱭ ᱛᱮᱨᱟᱝᱮᱜᱼᱟ, ᱤᱱᱟᱹ ᱠᱷᱟᱱ ᱜᱮ ᱟᱹᱰᱤ ᱜᱟᱱ ᱵᱤᱨ ᱡᱤᱞ ᱠᱚ ᱯᱟᱨᱚᱢ ᱪᱟᱵᱟᱜ ᱠᱟᱱ ᱠᱷᱟᱱ, ᱤᱱᱟᱹ ᱠᱷᱟᱱ ᱜᱮ ᱟᱡ ᱫᱟᱫᱟᱭ ᱦᱚᱦᱚᱭᱮᱜᱼᱟ, ᱵᱟᱹᱵᱩᱭ ᱢᱮᱛᱟᱭ ᱠᱟᱱᱟ, "ᱥᱟᱨ ᱫᱚ ᱛᱤᱱ ᱨᱮᱢ ᱛᱮᱨᱟᱝᱟ? ᱵᱤᱨ ᱡᱤᱞ ᱢᱟᱠᱚ ᱯᱟᱨᱚᱢ ᱪᱟᱵᱟᱜ ᱠᱟᱱ ᱫᱚ᱾" ᱟᱪᱪᱷᱟ, ᱟᱪᱪᱷᱟ᱾ ᱡᱚᱠᱷᱚᱱ ᱟᱡ ᱫᱟᱫᱟ ᱦᱟᱜ ᱟᱲᱟᱝ ᱟᱸᱡᱚᱢ ᱠᱟᱛᱮ, ᱦᱳᱭ᱾ ᱦᱩᱰᱤᱧ ᱠᱚᱲᱟ ᱥᱟᱨᱮ ᱛᱮᱨᱟᱝ ᱠᱮᱜᱼᱟ, ᱟᱨ ᱥᱟᱨ ᱫᱚ ᱪᱟᱞᱟᱣ ᱠᱟᱛᱮ ᱟᱡ ᱫᱟᱫᱟ ᱦᱟᱜ ᱠᱚᱲᱟᱢ ᱨᱮᱜᱮ ᱵᱟᱡᱟᱣ ᱮᱱᱟ᱾ ᱟᱡ ᱫᱟᱫᱟ ᱦᱟᱜ ᱦᱚᱦᱚ ᱠᱮᱜᱼᱟ, "ᱵᱟᱹᱵᱩ, ᱚᱠᱟ ᱥᱮᱱᱮᱢ ᱛᱮᱨᱟᱝ ᱠᱮᱜᱼᱟ? ᱥᱟᱨ ᱢᱟ ᱤᱧᱟᱜ ᱠᱚᱲᱟᱢ ᱨᱮ ᱵᱟᱡᱟᱣ ᱮᱱ ᱫᱚ᱾" ᱦᱳᱭ᱾ ᱢᱮᱱᱠᱷᱟᱱ ᱟᱡ ᱫᱟᱫᱟ ᱦᱟᱜ ᱟᱲᱟᱝ ᱟᱸᱡᱚᱢ ᱠᱟᱛᱮ ᱦᱩᱰᱤᱧ ᱠᱚᱲᱟ ᱫᱟᱹᱲ ᱠᱟᱛᱮ ᱪᱟᱞᱟᱣ ᱮᱱᱟᱭ, ᱧᱮᱞᱮ ᱠᱟᱱᱟᱭ ᱥᱟᱹᱨᱤᱜᱮ ᱟᱡᱟᱜ ᱛᱮᱨᱟᱝ ᱥᱟᱨ ᱫᱚ ᱟᱡ ᱫᱟᱫᱟ ᱦᱟᱜ ᱠᱚᱲᱟᱢ ᱨᱮᱜᱮ ᱵᱟᱡᱟᱣ ᱟᱠᱟᱱᱟ᱾ ᱟᱪᱪᱷᱟ᱾ ᱥᱮᱸᱫᱽᱨᱟ ᱠᱚᱲᱟᱭ ᱦᱚᱦᱚᱣᱟᱫ ᱠᱚᱣᱟ, "ᱦᱤᱡᱩᱜ ᱯᱮᱥᱮ, ᱦᱤᱡᱩᱜ ᱯᱮᱥᱮ, ᱤᱧᱟᱜ ᱛᱮᱨᱟᱝ ᱥᱟᱨ ᱢᱟ ᱤᱧ ᱫᱟᱫᱟ ᱦᱟᱜ ᱠᱚᱲᱟᱢ ᱨᱮ ᱵᱟᱡᱟᱣ ᱮᱱ ᱫᱚ᱾" ᱡᱚᱠᱷᱚᱱ ᱥᱮᱸᱫᱽᱨᱟ ᱠᱚᱲᱟ ᱠᱚ ᱫᱟᱹᱲ ᱡᱟᱣᱨᱟᱭ ᱨᱮᱦᱚᱸ, ᱟᱡ ᱫᱟᱫᱟ ᱡᱟᱦᱟᱸ ᱛᱤᱱᱟᱹᱜ ᱵᱟᱧᱪᱟᱣ ᱠᱚ ᱨᱤᱠᱟᱹ ᱠᱮᱫ ᱨᱮᱦᱚᱸ, ᱟᱡ ᱫᱟᱫᱟ ᱫᱚ ᱵᱟᱝ ᱠᱚ ᱵᱟᱧᱪᱟᱣ ᱫᱟᱲᱮᱭᱟᱜ ᱛᱟᱭᱟ᱾ ᱟᱪᱪᱷᱟ᱾ ᱤᱱᱟᱹ ᱠᱷᱟᱱ ᱜᱮ ᱛᱟᱭᱱᱚᱢ ᱵᱩᱨᱩ ᱨᱮᱱᱟᱜ ᱱᱤᱭᱚᱢ ᱞᱮᱠᱟᱛᱮ ᱩᱱᱤ ᱫᱚ ᱵᱤᱨ ᱵᱩᱨᱩ ᱨᱮᱜᱮ ᱟᱫᱚ ᱠᱚ ᱥᱮᱸᱜᱮᱞ ᱦᱚᱴᱚᱣᱟᱫ ᱛᱮ ᱟᱡᱟᱜ ᱡᱟᱝ ᱵᱟᱦᱟ ᱫᱚ ᱞᱟᱲ ᱥᱟᱠᱟᱢ ᱨᱮ ᱯᱚᱴᱚᱢ ᱠᱟᱛᱮ ᱦᱩᱰᱤᱧ ᱠᱚᱲᱟ ᱠᱚ ᱮᱢᱟᱫ ᱫᱮᱭᱟ᱾ ᱟᱪᱪᱷᱟ, ᱟᱪᱪᱷᱟ᱾ ᱡᱚᱠᱷᱚᱱ ᱥᱮᱸᱫᱽᱨᱟ ᱵᱤᱨ ᱠᱷᱚᱱ ᱠᱚ ᱵᱷᱤᱸᱫᱟᱹᱲ ᱮᱱᱟ, ᱥᱮᱸᱫᱽᱨᱟ ᱠᱚᱲᱟ ᱠᱚ ᱨᱩᱣᱟᱹᱲ ᱦᱤᱡᱩᱜ ᱠᱟᱱᱟ᱾ ᱟᱡᱤᱡ ᱛᱤᱨᱤ ᱫᱚ ᱟᱡᱟᱜ ᱠᱚᱭᱚᱜ ᱦᱚᱨ ᱨᱮᱜᱮ ᱢᱮᱱᱟᱭᱟ᱾ ᱢᱮᱱᱠᱷᱟᱱ ᱥᱮᱸᱫᱽᱨᱟ ᱠᱚᱲᱟ ᱡᱚᱛᱚ ᱜᱮ ᱠᱩᱞᱤᱭᱮᱫ ᱠᱚᱣᱟᱭ, "ᱟᱞᱮᱭᱤᱡ ᱫᱚ ᱛᱤᱱ ᱥᱟᱺᱜᱤᱧ ᱨᱮ ᱢᱮᱱᱟᱭᱟ?" ᱡᱚᱛᱚ ᱜᱮᱠᱚ ᱞᱟᱹᱭᱟᱭ ᱠᱟᱱᱟ, "ᱵᱟᱝᱟ, ᱟᱯᱮᱭᱤᱡ ᱫᱚᱭ ᱛᱟᱭᱱᱚᱢ ᱟᱠᱟᱱᱟ, ᱦᱤᱡᱩᱜ ᱠᱟᱱ ᱜᱮᱭᱟᱭ ᱦᱟᱸᱜ᱾" ᱡᱚᱛᱚ ᱜᱮ ᱡᱚᱠᱷᱚᱱ ᱚᱱᱠᱟ ᱜᱮᱠᱚ ᱞᱟᱹᱭᱟᱭ ᱠᱟᱱᱟ, ᱢᱮᱱᱠᱷᱟᱱ ᱟᱡᱤᱡ ᱦᱚᱲ ᱫᱚ ᱵᱟᱭ ᱧᱮᱞᱚᱜ ᱠᱟᱱᱟ᱾ ᱵᱟᱭ ᱧᱮᱞᱚᱜ ᱠᱟᱱᱟ᱾ ᱡᱚᱠᱷᱚᱱ ᱪᱟᱸᱫᱚ ᱡᱷᱤᱨ ᱡᱷᱤᱨᱮ ᱦᱟᱹᱥᱩᱨᱚᱜ ᱠᱟᱱᱟ, ᱩᱱ ᱵᱮᱲᱟ ᱟᱡᱤᱡ ᱵᱚᱠᱚᱛ ᱠᱚᱲᱟ ᱚᱲᱟᱜ ᱮ ᱥᱮᱴᱮᱨᱚᱜ ᱠᱟᱱᱟ᱾ ᱦᱳᱭ᱾ ᱟᱫᱚ ᱥᱮᱴᱮᱨ ᱛᱚᱨᱟᱭ ᱠᱩᱞᱤᱭᱮ ᱠᱟᱱᱟ, ᱟᱪᱪᱷᱟ᱾ ᱵᱟᱹᱵᱩᱭ ᱢᱮᱛᱟᱭ ᱠᱟᱱᱟ, "ᱟᱢ ᱫᱟᱫᱟ ᱢᱟ ᱱᱤᱛᱚᱜ ᱟᱹᱱᱤᱡ ᱵᱟᱭ ᱦᱮᱡ ᱞᱮᱱ ᱫᱚ, ᱦᱮᱸ᱾ ᱟᱢ ᱫᱟᱫᱟ ᱫᱚ ᱛᱤᱱ ᱥᱟᱺᱜᱤᱧ ᱨᱮᱯᱮ ᱵᱟᱹᱜᱤ ᱟᱠᱟᱣᱟᱫᱮᱭᱟ?" ᱵᱟᱹᱜᱤ ᱟᱠᱟᱣᱟᱫᱮᱭᱟ᱾ ᱟᱫᱚ ᱩᱱ ᱵᱮᱲᱟ ᱱᱟᱦᱟᱜ ᱩᱱᱤ ᱦᱩᱰᱤᱧ ᱠᱚᱲᱟ ᱚᱠᱟ ᱞᱮᱠᱟᱱ ᱠᱟᱛᱷᱟ ᱱᱟᱦᱟᱜ ᱮ ᱢᱮᱱᱟ᱾ ᱟᱪᱪᱷᱟ, ᱟᱪᱪᱷᱟ᱾ ᱟᱫᱚ ᱡᱚᱠᱷᱚᱱ ᱟᱡ ᱦᱤᱞᱤ ᱠᱩᱞᱤᱭᱮ ᱠᱟᱱ ᱠᱷᱟᱱᱮ ᱞᱟᱹᱭᱟᱭ ᱠᱟᱱᱟᱭ, ᱦᱮᱸ᱾ ᱟᱢ ᱫᱟᱫᱟ ᱫᱚ ᱛᱤᱱ ᱥᱟᱺᱜᱤᱧ ᱨᱮᱯᱮ ᱵᱟᱹᱜᱤᱭᱟ ᱠᱟᱣᱫᱮᱭᱟ? ᱵᱟᱹᱜᱤᱭᱟ ᱠᱟᱣᱫᱮᱭᱟ᱾ ᱟᱫᱚ ᱛᱟᱭᱱᱚᱢ ᱩᱱᱤ ᱦᱩᱰᱤᱧ ᱠᱚᱲᱟ ᱞᱟᱲ ᱥᱟᱠᱟᱢ ᱯᱚᱴᱚᱢ ᱫᱮᱠᱷᱟᱣ ᱠᱟᱛᱮ ᱢᱮᱛᱟᱭ ᱠᱟᱱᱟᱭ, ᱦᱳᱭ᱾ ᱦᱤᱞᱤ, ᱫᱟᱫᱟ ᱫᱚ ᱟᱨ ᱛᱤᱥ ᱨᱮᱦᱚᱸ ᱵᱟᱭ ᱨᱩᱣᱟᱹᱲ ᱦᱤᱡᱩᱜᱼᱟ᱾ ᱦᱮᱸ᱾ ᱱᱚᱜᱼᱚᱭ ᱱᱚᱣᱟ ᱥᱟᱠᱟᱢ ᱛᱮ ᱯᱚᱴᱚᱢ ᱠᱟᱛᱮ ᱜᱮ ᱫᱟᱫᱟ ᱫᱚᱧ ᱟᱹᱜᱩ ᱨᱩᱣᱟᱹᱲ ᱟᱠᱟᱫᱮᱭᱟ᱾ ᱟᱪᱪᱷᱟ᱾ ᱟᱨ ᱢᱮᱛᱟᱭ ᱠᱟᱱᱟ, ᱫᱟᱫᱟ ᱫᱚ ᱵᱟᱭ ᱨᱩᱣᱟᱹᱲ ᱦᱤᱡᱩᱜᱼᱟ᱾ ᱤᱧᱟᱹᱜ ᱛᱮᱨᱟᱝ ᱥᱟᱨ ᱫᱚ ᱠᱷᱮᱧᱪᱮᱨ ᱪᱟᱞᱟᱣᱮᱱᱟ, ᱡᱤᱞ ᱠᱚᱞᱮ ᱠᱷᱚᱱ ᱫᱟᱫᱟᱧᱟᱜ ᱠᱚᱲᱟᱢ ᱨᱮ ᱥᱟᱨ ᱫᱚ ᱵᱟᱡᱟᱣᱮᱱᱟ᱾ ᱦᱳᱭ᱾ ᱤᱧᱟᱹᱜ ᱛᱮᱨᱟᱝ ᱥᱟᱨ ᱛᱮᱜᱮ ᱫᱟᱫᱟ ᱫᱚᱭ ᱵᱚᱸᱜᱟ ᱛᱟᱞᱟᱭᱮᱱᱟ᱾ ᱦᱮᱸ᱾ ᱟᱨ ᱫᱟᱫᱟ ᱫᱚ ᱛᱤᱥ ᱨᱮᱦᱚᱸ ᱵᱟᱭ ᱨᱩᱣᱟᱹᱲ ᱦᱤᱡᱩᱜᱼᱟ᱾ ᱵᱟᱭ ᱨᱩᱣᱟᱹᱲ ᱦᱤᱡᱩᱜᱼᱟ᱾ ᱢᱮᱱᱠᱷᱟᱱ ᱟᱡ ᱢᱟᱭ ᱢᱟᱱᱟ ᱞᱮᱫᱮ ᱜᱮᱭᱟ, ᱢᱟᱱᱟ ᱠᱟᱛᱷᱟ ᱵᱟᱭ ᱟᱸᱡᱚᱢ ᱞᱮᱫᱼᱟ᱾ ᱦᱳᱭ᱾ ᱚᱱᱟ ᱛᱮᱜᱮ ᱥᱮᱸᱫᱽᱨᱟ ᱵᱤᱨ ᱨᱮ ᱱᱚᱜᱼᱚᱭ ᱱᱚᱝᱠᱟ ᱚᱜᱷᱚᱴᱚᱱ ᱜᱷᱚᱴᱟᱣᱮᱱᱟ᱾ ᱟᱪᱪᱷᱟ᱾ ᱟᱫᱚ ᱚᱱᱟ ᱨᱮᱜᱮ ᱠᱚ ᱢᱮᱱᱟ, ᱢᱟᱱᱟ ᱠᱟᱛᱷᱟ ᱫᱚᱠᱚ ᱟᱸᱡᱚᱢ ᱜᱮᱭᱟ᱾ ᱟᱸᱡᱚᱢ᱾ ᱟᱨ ᱢᱤᱫ ᱦᱚᱲ ᱡᱟᱦᱟᱸ ᱥᱮᱫ ᱚᱰᱚᱠ ᱴᱷᱤᱠ ᱟᱠᱟᱱᱟ, ᱦᱳᱭ᱾ ᱟᱛᱨᱟ ᱦᱚᱨ ᱨᱮ ᱢᱟᱱᱟ ᱨᱩᱣᱟᱹᱲ ᱫᱚ ᱵᱟᱭ ᱵᱩᱜᱤᱭᱟ᱾ ᱵᱟᱭ ᱵᱩᱜᱤᱭᱟ᱾ ᱢᱟᱱᱟ ᱠᱷᱟᱱ ᱫᱚ ᱢᱟᱲᱟᱝ ᱨᱮᱜᱮ, ᱚᱲᱟᱜ ᱨᱮᱜᱮ ᱢᱟᱱᱟ ᱴᱷᱤᱠ ᱢᱮ᱾ ᱟᱪᱪᱷᱟ, ᱟᱪᱪᱷᱟ᱾ ᱟᱫᱚ ᱡᱚᱠᱷᱚᱱ ᱦᱟᱸᱜ ᱥᱮᱸᱫᱽᱨᱟ ᱵᱤᱨ ᱨᱮ ᱵᱚᱭᱦᱟ ᱥᱩᱯᱩᱨ ᱥᱩᱯᱩᱨ ᱠᱤᱱ ᱛᱟᱦᱮᱸ ᱞᱮᱱ ᱤᱫᱤ ᱠᱟᱛᱮ ᱜᱮ, ᱦᱳᱭ᱾ ᱥᱮᱸᱫᱽᱨᱟ ᱵᱤᱨ ᱨᱮ ᱱᱚᱜᱼᱚᱭ ᱱᱚᱝᱠᱟ ᱚᱜᱷᱚᱴᱚᱱ ᱜᱷᱚᱴᱟᱣᱮᱱᱟ᱾ ᱦᱮᱸ᱾ ᱟᱫᱚ ᱚᱱᱟ ᱨᱮᱜᱮ ᱱᱤᱛᱚᱜ ᱦᱚᱸ ᱥᱮᱸᱫᱽᱨᱟ ᱵᱤᱨ ᱨᱮ ᱵᱚᱭᱦᱟ ᱥᱩᱯᱩᱨ ᱥᱩᱯᱩᱨ ᱫᱚ ᱵᱟᱝ ᱵᱚᱱ ᱛᱟᱦᱮᱱᱟ᱾ ᱟᱫᱚ ᱥᱮᱸᱫᱽᱨᱟ ᱫᱚ ᱥᱮᱫᱟᱭ ᱠᱷᱚᱱ ᱜᱮ ᱟᱵᱚ ᱥᱟᱶᱛᱟ ᱨᱮ ᱛᱟᱦᱮᱸᱭᱮᱱ ᱜᱮᱭᱟ᱾ ᱦᱳᱭ᱾ ᱪᱮᱫᱟᱜ ᱪᱮ ᱵᱚᱧ, ᱡᱚᱠᱷᱚᱱ ᱦᱟᱸᱜ ᱥᱮᱸᱫᱽᱨᱟ ᱵᱤᱨ ᱨᱮ ᱜᱤᱯᱤᱛᱤᱡ ᱟᱠᱷᱲᱟ ᱛᱟᱦᱮᱸ ᱠᱟᱱᱟ, ᱦᱳᱭ᱾ ᱟᱨ ᱜᱤᱯᱤᱛᱤᱡ ᱟᱠᱷᱲᱟ ᱨᱮ ᱥᱮᱫᱟᱭ ᱫᱚ ᱧᱤᱫᱟᱹ ᱵᱟᱥᱟ ᱟᱛᱮ ᱠᱚ ᱥᱮᱸᱫᱽᱨᱟᱭᱮᱫ ᱛᱟᱦᱮᱸᱫ᱾ ᱥᱮᱸᱫᱽᱨᱟᱭᱮᱫ ᱛᱟᱦᱮᱸᱫ᱾ ᱵᱟᱥᱟ ᱟᱸᱜᱟ ᱠᱟᱛᱮ ᱟᱨᱦᱚᱸ ᱠᱚ ᱥᱮᱸᱫᱽᱨᱟᱭᱮᱫ ᱛᱟᱦᱮᱸᱫ᱾ ᱟᱨ ᱜᱤᱯᱤᱛᱤᱡ ᱟᱠᱷᱲᱟ ᱨᱮᱜᱮ ᱧᱤᱫᱟᱹ ᱫᱚᱠᱚ ᱛᱟᱦᱮᱸ ᱟᱸᱜᱟᱜ ᱠᱟᱱ ᱛᱟᱦᱮᱸᱱ, ᱜᱤᱛᱤᱡ ᱟᱸᱜᱟᱜ ᱠᱟᱱ ᱛᱟᱦᱮᱸᱱ᱾ ᱟᱫᱚ ᱜᱤᱯᱤᱛᱤᱡ ᱟᱠᱷᱲᱟ ᱨᱮᱜᱮ ᱩᱱᱠᱩ ᱥᱮᱸᱫᱽᱨᱟ ᱵᱤᱨ ᱠᱚᱨᱮ ᱠᱷᱚᱱ ᱜᱮ ᱟᱫᱚ ᱜᱤᱯᱤᱛᱤᱡ ᱟᱠᱷᱲᱟ ᱧᱤᱫᱟᱹ ᱟᱸᱫᱳᱲ ᱞᱟᱹᱜᱤᱫ ᱩᱱᱠᱩ ᱱᱟᱣᱟ ᱦᱟᱨᱟ ᱛᱚᱨᱟ ᱠᱚᱲᱟ ᱠᱚ ᱵᱟᱹᱲᱤᱡ ᱵᱟᱛᱚᱲ ᱠᱟᱛᱷᱟ ᱠᱟᱹᱦᱱᱤ ᱠᱚᱠᱚ ᱞᱟᱹᱭ ᱟᱠᱚ ᱠᱟᱱ ᱛᱟᱦᱮᱸᱱ᱾ ᱟᱪᱪᱷᱟ, ᱟᱪᱪᱷᱟ᱾ ᱛᱤᱨᱤ ᱯᱩᱨᱩᱥᱚᱜ ᱨᱮᱱᱟᱜ ᱠᱟᱛᱷᱟ ᱠᱟᱹᱦᱱᱤ ᱠᱚᱠᱚ ᱞᱟᱹᱭ ᱟᱠᱚ ᱠᱟᱱ ᱛᱟᱦᱮᱸᱱ᱾ ᱟᱫᱚ ᱟᱹᱯᱩᱧ, ᱵᱚᱸᱜᱟ ᱵᱩᱨᱩ ᱠᱚᱦᱚᱸ ᱱᱚᱝᱠᱟᱱ ᱵᱚᱸᱜᱟ ᱵᱩᱨᱩ ᱴᱷᱟᱶ ᱨᱮ ᱵᱟᱹᱲᱤᱡ ᱵᱟᱛᱚᱲ ᱠᱟᱛᱷᱟ ᱠᱟᱹᱦᱱᱤ ᱫᱚ ᱵᱟᱝ ᱠᱚ ᱥᱟᱦᱟᱣᱟ᱾ ᱟᱫᱚ ᱚᱱᱟ ᱠᱷᱟᱹᱛᱤᱨ ᱩᱱᱠᱩ ᱥᱮᱸᱫᱽᱨᱟ ᱠᱚᱲᱟ ᱠᱚ ᱜᱤᱯᱤᱛᱤᱡ ᱟᱠᱷᱲᱟ ᱠᱷᱚᱱ ᱵᱷᱤᱸᱜᱲᱟᱹᱣ ᱠᱚ ᱞᱟᱹᱜᱤᱫ ᱜᱮ ᱟᱨ ᱵᱤᱨ ᱡᱤᱞᱟᱜ ᱢᱟᱭᱟᱢ ᱛᱮ ᱵᱤᱨ ᱵᱩᱨᱩ ᱡᱟᱦᱟᱸ ᱪᱷᱩᱛ ᱠᱚᱜ ᱠᱟᱱᱟ, ᱚᱱᱟ ᱠᱚ ᱡᱟᱹᱛᱤ ᱯᱷᱟᱨᱪᱟᱭ ᱞᱟᱹᱜᱤᱫ ᱜᱮ ᱥᱮᱨᱢᱟ ᱥᱚᱨᱚᱜ ᱠᱷᱚᱱ ᱫᱟᱜ ᱮ ᱡᱟᱹᱲᱤᱭᱮᱫ ᱛᱟᱦᱮᱱ᱾ ᱟᱪᱪᱷᱟ᱾ ᱟᱨ ᱚᱱᱟ ᱪᱷᱩᱛ ᱜᱚᱵᱚᱫ ᱟᱠᱟᱱ ᱵᱤᱨ ᱵᱩᱨᱩ ᱠᱚᱭ ᱡᱟᱹᱛᱤ ᱨᱩᱣᱟᱹᱲᱮᱫ ᱛᱟᱦᱮᱱ ᱟᱨ ᱥᱮᱸᱫᱽᱨᱟ ᱵᱤᱨ ᱠᱚᱦᱚᱸᱭ ᱵᱷᱤᱸᱜᱲᱟᱹᱣᱮᱫ ᱠᱚ ᱛᱟᱦᱮᱱ᱾ ᱟᱪᱪᱷᱟ᱾ ᱟᱫᱚ ᱟᱹᱯᱩᱧ, ᱩᱱ ᱡᱚᱦᱚᱜ ᱠᱷᱚᱱ ᱜᱮ ᱟᱵᱚᱣᱟᱜ ᱢᱚᱱᱮ ᱨᱮ ᱯᱟᱹᱛᱭᱟᱹᱣ ᱦᱮᱡ ᱮᱱᱟ, ᱦᱳᱭ᱾ ᱵᱟᱝ, ᱩᱱ ᱡᱚᱦᱚᱜ ᱠᱷᱚᱱ ᱜᱮ ᱟᱵᱚ ᱫᱚ ᱱᱟᱜ ᱛᱟᱦᱮᱸ ᱟᱹᱜᱩᱭᱮᱱᱟ ᱡᱮ ᱟᱵᱚ ᱫᱚ ᱱᱚᱝᱠᱟ ᱵᱤᱨ ᱵᱩᱨᱩ ᱨᱮ ᱥᱮᱸᱫᱽᱨᱟ ᱵᱤᱨ ᱨᱮ ᱜᱤᱯᱤᱛᱤᱡ ᱟᱠᱷᱲᱟ ᱨᱮ ᱵᱟᱹᱲᱤᱡ ᱵᱟᱛᱚᱲ ᱠᱟᱛᱷᱟ ᱠᱟᱹᱦᱱᱤ ᱵᱚᱱ ᱞᱟᱹᱭ ᱞᱮᱠᱷᱟᱱ ᱥᱮᱨᱢᱟ ᱥᱚᱨᱚᱜ ᱠᱷᱚᱱ ᱫᱟᱜ ᱮ ᱡᱟᱹᱲᱤᱭᱟ᱾ ᱦᱳᱭ᱾